ᱪᱮᱫ ᱞᱮᱠᱟ ᱤᱱᱰᱤᱭᱟ, ᱪᱮᱫ ᱞᱮᱠᱟᱢ ᱵᱩᱡᱷᱟᱹᱣᱮᱫᱼᱟ? ᱤᱱᱰᱤᱭᱟ ᱟᱹᱰᱤ ᱵᱮᱥ ᱜᱮᱭᱟ᱾ ᱛᱷᱚᱲᱟ ᱜᱟᱱ ᱩᱫᱽᱜᱟᱹᱨ ᱜᱮᱭᱟ, ᱛᱷᱚᱲᱟ ᱜᱟᱱ ᱵᱟᱝ, ᱟᱹᱰᱤ ᱜᱟᱱ ᱩᱫᱽᱜᱟᱹᱨ ᱜᱮᱭᱟ᱾ ᱟᱨ ᱟᱹᱰᱤ ᱵᱮᱥ ᱜᱮᱭᱟ, ᱟᱹᱰᱤ ᱵᱮᱥ ᱤᱧ ᱵᱩᱡᱷᱟᱹᱣ ᱠᱮᱜᱼᱟ ᱡᱟᱭᱜᱟ ᱠᱚ ᱟᱨ the way they ᱢᱟᱲᱟᱝ ᱵᱷᱤᱰᱤᱭᱳ ᱠᱚᱞ ᱨᱮ ᱡᱟᱹᱥᱛᱤ ᱪᱚᱨᱚᱠ ᱜᱮ ᱧᱮᱞᱚᱜ ᱛᱟᱦᱮᱸᱫ ᱥᱮ ᱱᱤᱛᱚᱝ ᱡᱟᱹᱥᱛᱤ ᱪᱚᱨᱚᱠ ᱜᱮ ᱧᱮᱞᱚᱜ ᱠᱟᱱᱟ? ᱱᱤᱛᱚᱜ ᱡᱟᱹᱥᱛᱤ ᱪᱚᱨᱚᱠ ᱜᱮ ᱧᱮᱞᱮ ᱠᱟᱱᱟ᱾ ᱟᱢ, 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 ᱥᱮᱢ᱾ ᱤᱧ ᱫᱚ ᱪᱮᱫ ᱮ ᱞᱟᱹᱭᱟ ᱩᱱᱤ ᱫᱚ? ᱟᱹᱰᱤ ᱜᱟᱱ ᱜᱮ ᱮᱥᱮᱞᱟ᱾ ᱟᱹᱰᱤ ᱜᱟᱱ ᱜᱮ ᱮᱥᱮᱞᱟ᱾ ᱮᱠᱪᱩᱭᱮᱞᱤ᱾ ᱡᱚᱦᱟᱨ ᱜᱮ ᱥᱟᱱᱟᱢ ᱠᱚ, ᱟᱨ ᱢᱤᱫᱴᱟᱝ ᱱᱟᱣᱟ ᱵᱷᱤᱰᱤᱭᱳ ᱨᱮ ᱟᱯᱮ ᱡᱚᱛᱚ ᱠᱚᱧ ᱥᱟᱹᱜᱩᱱ ᱫᱟᱨᱟᱢ ᱮᱫ ᱯᱮᱭᱟ᱾ ᱤᱧ ᱜᱮ ᱞᱚᱵᱚ ᱦᱟᱸᱥᱫᱟ᱾ ᱠᱤᱪᱷᱩ ᱫᱤᱱ ᱢᱟᱲᱟᱝ ᱮᱠᱪᱩᱭᱮᱞᱤ ᱥᱟᱨᱤᱛᱟ US ᱠᱷᱚᱱᱮ ᱦᱮᱡ ᱟᱠᱟᱱᱟ᱾ ᱟᱨ ᱥᱟᱨᱤᱛᱟ ᱫᱚ ᱚᱠᱚᱭ ᱠᱚ ᱵᱟᱯᱮ ᱵᱟᱰᱟᱭᱟ, ᱠᱟᱨᱚᱱ ᱤᱧ ᱢᱤᱫᱴᱟᱝ ᱡᱚᱴᱟᱣ ᱢᱮᱱᱟᱭᱟ᱾ ᱟᱨ ᱤᱧ ᱡᱚᱴᱟᱣ ᱜᱨᱩᱯ ᱵᱷᱤᱛᱤᱨ ᱨᱮ ᱡᱟᱦᱟᱸ ᱞᱮᱠᱟ ᱜᱮ ᱥᱳᱢ ᱢᱮᱱᱟᱭᱟ, ᱠᱟᱨᱚᱱ ᱢᱮᱱᱟᱭᱟ, ᱥᱚᱧᱡᱩ ᱢᱮᱱᱟᱭᱟ, ᱨᱟᱡᱮᱱᱫᱨᱚ ᱢᱮᱱᱟᱭᱟ, ᱚᱱᱠᱟ ᱡᱟᱦᱟᱸ ᱛᱤᱱᱟᱹᱜ ᱡᱚᱴᱟᱣ ᱢᱮᱱᱟᱜ ᱠᱚᱣᱟ ᱤᱧ ᱨᱮᱱ ᱵᱟᱨᱤᱯᱟᱫᱟ ᱨᱮ, ᱵᱮᱥᱴ ᱯᱷᱨᱮᱱᱰ ᱤᱧ ᱢᱟᱱᱟᱣ ᱠᱚᱣᱟ, ᱩᱱᱠᱩ ᱵᱷᱤᱛᱤᱨ ᱨᱮ ᱟᱡ ᱦᱚᱸ ᱢᱤᱫᱴᱟᱝ ᱠᱟᱱᱟ᱾ ᱛᱚ ᱞᱚᱠᱰᱟᱣᱩᱱ 3 ᱤᱭᱟᱨᱥ ᱵᱮᱠ, 2020 ᱭᱟ, ᱦᱮᱸ, 2020 ᱭᱟ 21 ᱠᱷᱚᱱ ᱛᱟᱭ, 2020 ᱯᱟᱞᱮᱫ ᱛᱟᱭ US ᱢᱟᱱᱮ ᱞᱟᱭᱠᱤ ᱡᱚᱠᱷᱚᱱ ᱛᱟᱦᱮᱸ ᱞᱮᱱᱟ, ᱩᱱ ᱡᱚᱠᱷᱚᱱ ᱠᱷᱚᱱ ᱟᱡᱟᱜ ᱞᱟᱵᱷ ᱥᱴᱳᱨᱤ ᱥᱴᱟᱨᱴ ᱞᱮᱱᱟ ᱥᱟᱨᱤᱛᱟ ᱥᱟᱞᱟᱜ᱾ ᱟᱨ ᱩᱱ ᱡᱚᱠᱷᱚᱱ ᱱᱟᱣᱟ ᱱᱟᱣᱟ ᱨᱚᱯᱚᱲ ᱠᱟᱱ ᱛᱟᱦᱮᱸᱫ, ᱛᱚ ᱤᱧ ᱵᱷᱟᱹᱵᱤᱭᱮᱫ ᱛᱟᱦᱮᱸᱫ ᱠᱤᱧ, ᱟᱪᱪᱷᱟ ᱴᱷᱤᱠ ᱜᱮᱭᱟ, ᱨᱚᱯᱚᱲ ᱠᱟᱱᱟᱭ, ᱛᱚ ᱟᱞᱮ ᱠᱷᱚᱱ ᱠᱟᱹᱴᱤᱡ ᱥᱟᱭᱤᱰ ᱨᱮ ᱛᱟᱦᱮᱱ ᱛᱟᱦᱮᱱᱟ, ᱢᱟᱱᱮ ᱨᱚᱯᱚᱲ ᱵᱟᱠᱷᱨᱟ ᱛᱮ, ᱪᱮᱫᱟᱜ ᱥᱮ ᱤᱱᱰᱤᱭᱟ ᱨᱮ ᱡᱚᱠᱷᱚᱱ ᱫᱤᱱ ᱵᱮᱲᱟ ᱛᱟᱦᱮᱸ ᱠᱚᱜᱼᱟᱭ ᱟᱨ US ᱨᱮᱫᱚ ᱧᱤᱫᱟᱹ ᱛᱟᱦᱮᱸ ᱠᱚᱜᱼᱟ᱾ ᱛᱚ ᱚᱱᱟ ᱠᱷᱟᱹᱛᱤᱨ ᱢᱟᱱᱮ ᱧᱤᱫᱟᱹ ᱫᱚ ᱨᱚᱯᱚᱲ ᱛᱟᱦᱮᱱᱟᱭ ᱟᱨ ᱫᱤᱱ ᱵᱮᱲᱟ ᱫᱚ ᱡᱟᱹᱯᱤᱫ ᱛᱟᱦᱮᱱᱟ, ᱱᱚᱝᱠᱟ ᱥᱤᱪᱩᱭᱮᱥᱚᱱ ᱛᱟᱦᱮᱸ ᱞᱮᱱᱟ᱾ ᱛᱟᱨᱯᱚᱨᱮ ᱚᱱᱠᱟ ᱚᱱᱠᱟᱛᱮ ᱢᱤᱫ ᱥᱮᱨᱢᱟ ᱯᱟᱨᱚᱢᱮᱱᱟ, ᱵᱟᱨ ᱥᱮᱨᱢᱟ, ᱯᱮ ᱥᱮᱨᱢᱟ᱾ ᱛᱚ ᱛᱤᱱ ᱠᱚᱨᱮ ᱯᱮ ᱥᱮᱨᱢᱟ ᱯᱟᱨᱚᱢᱮᱱᱟ ᱵᱟᱭ ᱴᱷᱤᱠᱟᱹ ᱞᱮᱱᱟ, ᱟᱨ ᱟᱹᱰᱤᱜᱟᱱ ᱠᱚᱥᱴᱚ ᱟᱠᱟᱭ ᱥᱟᱨᱤᱛᱟ ᱵᱟᱠᱷᱨᱟ᱾ ᱢᱟᱱᱮ ᱢᱤᱫᱴᱟᱝ ᱞᱟᱵᱷ ᱥᱴᱳᱨᱤ ᱱᱤᱭᱟᱹ ᱦᱟᱹᱞᱤ ᱡᱟᱦᱟᱸᱭ ᱠᱚᱠᱚ ᱫᱩᱞᱟᱹᱲᱮᱜᱼᱟ, ᱛᱚ ᱱᱚᱨᱢᱟᱞᱤ ᱨᱚᱯᱚᱲ ᱠᱟᱱᱟ ᱠᱚ ᱢᱤᱫ ᱵᱟᱨ ᱪᱟᱸᱫᱚ ᱦᱚᱸ ᱟᱠᱚᱣᱟᱜ ᱡᱟᱦᱟᱸ ᱨᱤᱞᱮᱥᱚᱱᱥᱤᱯ ᱢᱮᱱᱟᱜᱼᱟ ᱚᱱᱟ ᱵᱟᱧᱪᱟᱣ ᱫᱚᱦᱚ ᱢᱩᱥᱠᱤᱞᱚᱜ ᱠᱟᱱᱟ᱾ ᱵᱟᱴ ᱱᱩᱭ ᱩᱱᱟᱹᱜ ᱥᱟᱺᱜᱤᱧ ᱨᱮ ᱛᱟᱦᱮᱸ ᱠᱟᱛᱮ, ᱵᱟᱝ ᱧᱮᱯᱮᱞ ᱠᱟᱛᱮ, ᱟᱡ ᱥᱟᱶ ᱨᱚᱯᱚᱲ ᱠᱟᱛᱮ, ᱟᱨ ᱴᱟᱭᱤᱢ ᱡᱳᱱ ᱵᱷᱮᱜᱟᱨ ᱜᱮᱭᱟ, ᱚᱱᱠᱟ ᱚᱱᱠᱟᱛᱮ ᱯᱷᱟᱭᱱᱟᱞᱤ ᱤᱱᱰᱤᱭᱟ ᱥᱟᱨᱤᱛᱟ ᱦᱮᱡ ᱟᱠᱟᱱᱟ᱾ ᱚᱱᱟ ᱦᱚᱸ ᱢᱤᱫ ᱫᱤᱱ ᱢᱟ ᱯᱷᱞᱟᱭᱤᱴ ᱡᱚᱠᱷᱚᱱ ᱦᱤᱡᱩᱜ ᱠᱟᱱ ᱛᱟᱦᱮᱱᱟ, ᱮᱱ ᱦᱤᱞᱳᱜ ᱯᱷᱞᱟᱭᱤᱴ ᱠᱚ ᱢᱤᱥ ᱠᱟᱛᱮ ᱟᱹᱰᱤ ᱢᱩᱥᱠᱤᱞ ᱛᱮ ᱥᱮᱴᱮᱨ ᱟᱠᱟᱱᱟᱭ᱾ ᱵᱟᱴ ᱤᱧ ᱵᱟᱹᱧ ᱥᱮᱱ ᱫᱟᱲᱮᱭᱟᱜᱼᱟ, ᱪᱮᱫᱟᱜ ᱥᱮ ᱢᱩᱵᱷᱤ ᱧᱮᱞᱤᱧ ᱥᱮᱱ, ᱥᱚᱨᱤ, ᱢᱩᱵᱷᱤ ᱥᱩᱴᱤᱝ ᱤᱧ ᱥᱮᱱ ᱞᱮᱱᱟ, ᱚᱱᱟ ᱠᱷᱟᱹᱛᱤᱨ ᱮᱭᱟᱨᱯᱳᱨᱴ ᱨᱤᱥᱤᱵᱷ ᱵᱟᱹᱧ ᱥᱮᱱ ᱞᱮᱱᱟ᱾ ᱟᱹᱰᱤ ᱜᱟᱱ ᱤᱪᱪᱷᱟᱹ ᱛᱤᱧ ᱛᱟᱦᱮᱸ ᱞᱮᱱᱟ ᱥᱮᱱᱚᱜ ᱵᱟᱠᱷᱨᱟ, ᱵᱟᱴ ᱛᱮᱦᱮᱧ ᱦᱟᱸᱜ ᱦᱤᱡᱩᱜ ᱠᱟᱱᱟ ᱠᱤᱱ ᱵᱟᱨᱤᱯᱟᱫᱟ ᱛᱮ᱾ ᱛᱚ ᱛᱮᱦᱮᱧ ᱦᱟᱸᱜ ᱠᱤᱱ ᱥᱮᱴᱮᱨᱚᱜ ᱞᱟᱹᱜᱤᱫ, ᱛᱚ ᱚᱱᱟ ᱠᱷᱟᱹᱛᱤᱨ ᱪᱷᱳᱴᱟ ᱢᱳᱴᱟ ᱯᱨᱤᱯᱟᱨᱮᱥᱚᱱ ᱟᱠᱟᱫ ᱟᱹᱧ ᱠᱤ ᱟᱡ ᱦᱚᱸ ᱠᱩᱥᱤ ᱵᱩᱡᱷᱟᱹᱣ ᱢᱟ ᱠᱤ ᱤᱱᱰᱤᱭᱟ ᱨᱮ ᱡᱟᱦᱟᱸᱭ ᱜᱮ ᱟᱡ ᱵᱟᱠᱷᱨᱟ ᱢᱮᱱᱟᱜ ᱠᱚᱜᱮᱭᱟ, ᱟᱡ ᱨᱮᱱ ᱡᱚᱴᱟᱣ ᱢᱮᱱᱟᱜ ᱠᱚᱜᱮᱭᱟ᱾ ᱟᱨ ᱚᱱᱠᱟ ᱟᱞᱚᱭ ᱯᱷᱤᱞ ᱢᱟ ᱠᱤ, ᱚᱱᱠᱟ ᱟᱞᱚ ᱢᱚᱱᱮ ᱢᱟ ᱠᱤ ᱤᱱᱰᱤᱭᱟ ᱦᱮᱡ ᱮᱱᱟᱹᱧ ᱮᱠᱞᱟ ᱮᱠᱞᱟ ᱜᱤᱧ ᱵᱩᱡᱷᱟᱹᱣᱟ, ᱚᱱᱠᱟ ᱡᱮᱱᱚ ᱵᱟᱝᱟ᱾ ᱚᱱᱟ ᱫᱚ ᱤᱧᱟᱹᱜ ᱨᱮᱥᱯᱚᱱᱥᱤᱵᱤᱞᱤᱴᱤ ᱠᱟᱱᱟ, ᱟᱞᱮ ᱡᱟᱦᱟᱸ ᱛᱤᱱᱟᱹᱜ ᱡᱚᱴᱟᱣ ᱢᱮᱱᱟᱜ ᱞᱮᱭᱟ᱾ ᱛᱚ ᱚᱱᱟ ᱠᱷᱟᱹᱛᱤᱨ ᱠᱟᱹᱴᱤᱡ ᱪᱩᱞᱩᱝ ᱟᱡ ᱣᱮᱞᱠᱟᱢ ᱧᱚᱜ ᱦᱩᱭᱩᱜᱼᱟ ᱟᱨ ᱜᱟᱞᱢᱟᱨᱟᱣ ᱧᱚᱜ ᱦᱩᱭᱩᱜᱼᱟ, ᱧᱟᱯᱟᱢ ᱧᱚᱜ ᱦᱩᱭᱩᱜᱼᱟ᱾ ᱛᱚ ᱛᱮᱦᱮᱧᱟᱜ ᱵᱷᱤᱰᱤᱭᱳ ᱫᱚ ᱚᱱᱟᱜᱮ ᱥᱯᱮᱥᱟᱞ ᱢᱮᱱᱟᱜᱼᱟ ᱱᱟᱜ᱾ ᱟᱨ ᱛᱮᱦᱮᱧᱟᱜ ᱵᱷᱤᱰᱤᱭᱳ ᱫᱚ ᱯᱩᱨᱟᱹ ᱴᱳᱴᱟᱞᱤ ᱧᱤᱫᱟᱹ ᱜᱮ ᱱᱟᱜ ᱥᱮᱱᱚᱜᱼᱟ᱾ ᱛᱚ ᱟᱥᱟᱭᱟᱹᱧ ᱟᱯᱮ ᱵᱮᱥ ᱯᱮ ᱵᱩᱡᱷᱟᱹᱣᱟ᱾ ᱟᱨ ᱡᱮᱦᱮᱛᱩ ᱤᱧᱤᱡ ᱡᱚᱴᱟᱣ ᱠᱟᱱᱟ, ᱥᱯᱮᱥᱟᱞᱮ ᱯᱷᱤᱞ ᱢᱟ, ᱚᱱᱟ ᱱᱤᱦᱟᱹᱛ ᱜᱮ ᱡᱚᱨᱩᱨᱤ ᱠᱟᱱᱟ᱾ ᱮᱱᱰ ᱚᱱᱟᱜᱮ ᱫᱮᱞᱟ ᱵᱚᱱ ᱥᱮᱱ ᱞᱮᱱ ᱜᱮᱵᱚᱱ, ᱱᱤᱛᱚᱝ ᱤᱧ ᱚᱰᱚᱠᱚᱜ ᱞᱟᱹᱜᱤᱫ᱾ ᱟᱨ ᱯᱟᱞᱮᱫ ᱟᱨ 1-2 ᱜᱷᱚᱱᱴᱟ ᱵᱷᱤᱛᱟᱹᱨ ᱨᱮᱠᱚ ᱥᱮᱴᱮᱨᱚᱜᱼᱟ᱾ ᱛᱚ ᱪᱮᱫ ᱦᱚᱸ ᱟᱹᱣᱨᱤᱧ ᱦᱟᱛᱟᱣᱟ ᱱᱟᱦᱟᱜ, ᱱᱤᱛᱚᱝ ᱥᱮᱱ ᱠᱟᱛᱮᱧ ᱦᱟᱛᱟᱣᱟ᱾ ᱮᱠᱪᱩᱭᱮᱞᱤ ᱯᱷᱟᱭᱱᱟᱞᱤ ᱵᱟᱦᱟ ᱢᱟᱞᱟ ᱠᱚ ᱥᱟᱵ ᱠᱟᱛᱮ ᱨᱮᱰᱤ ᱠᱟᱹᱱᱟᱹᱧ᱾ ᱟᱨ ᱪᱮᱫ ᱤᱧ ᱢᱮᱱᱟ, ᱱᱚᱰᱮ ᱠᱮᱠ ᱛᱤᱧ ᱢᱮᱱᱟᱜᱼᱟ, ᱛᱟᱭᱚᱢ ᱛᱮ ᱤᱧ ᱫᱮᱠᱷᱟᱣ ᱟᱯᱮᱭᱟ᱾ ᱱᱚᱰᱮ, ᱟᱭ, ᱮᱭ, ᱮᱭ, ᱮ, ᱨᱟᱠᱟᱵ ᱢᱮᱭᱟ᱾ ᱱᱚᱰᱮ ᱚᱞ ᱟᱠᱟᱱᱟ, "Welcome to ᱵᱟᱨᱤᱯᱟᱫᱟ, ᱥᱟᱨᱤᱛᱟ᱾" ᱟᱨ ᱥᱮᱴᱮᱨᱚᱜ ᱠᱟᱱᱟ ᱠᱚ ᱱᱟᱜ ᱯᱟᱞᱮᱫ, ᱰᱤᱰᱤ ᱵᱷᱟᱭ ᱛᱟᱠᱚ ᱠᱚ ᱥᱮᱴᱮᱨ ᱟᱠᱟᱱᱟ ᱟᱨ ᱫᱷᱚᱨᱢᱟ ᱛᱟᱠᱚ᱾ ᱟᱨ ᱡᱮ ᱡᱚᱛᱚ ᱦᱚᱲ ᱥᱩᱴᱤᱝ ᱨᱮ ᱢᱮᱱᱟᱜ ᱠᱚᱣᱟ ᱥᱮ, ᱚᱠᱚᱭ ᱵᱟᱠᱚ ᱦᱮᱡ ᱞᱮᱱᱟ, ᱤᱧ ᱦᱚᱸ ᱠᱳᱞᱠᱟᱛᱟ ᱵᱟᱹᱧ ᱥᱮᱱ ᱞᱮᱱᱟ, ᱚᱱᱟ ᱠᱷᱟᱹᱛᱤᱨ ᱩᱱᱟᱹᱜ ᱟᱨᱮᱧᱡᱽᱢᱮᱱᱴ ᱟᱞᱚ ᱠᱚ ᱟᱹᱲᱤᱥᱚᱜ ᱢᱟ, ᱠᱚᱨᱚᱱ ᱟᱞᱚ ᱟᱹᱲᱤᱥᱟᱹᱧ ᱢᱟ, ᱚᱱᱟ ᱠᱷᱟᱹᱛᱤᱨ᱾ Welcome to Baripada. Thank you. ᱱᱩᱠᱩ ᱢᱤᱫ ᱦᱚᱲ US ᱠᱷᱚᱱᱮ ᱦᱮᱡ ᱮᱱᱟ, ᱡᱚᱛᱚ ᱤᱝᱞᱤᱥ ᱛᱮᱠᱚ ᱨᱚᱯᱚᱲ ᱠᱟᱱᱟ ᱤᱧ ᱥᱟᱶ᱾ Bro, what are you talking? Bro, only Santali. India change ᱮᱱᱟ᱾ Bro, India is developed. US ᱨᱮ ᱪᱮᱫ ᱠᱚ ᱢᱮᱛᱟᱜᱼᱟ? Essence. ᱵᱟᱝᱟ, ᱵᱟᱝᱟ, ᱚᱱᱟ ᱫᱚ ᱵᱟᱝᱟ᱾ ᱚᱱᱮ ᱫᱳᱥᱛᱤ ᱠᱟ ᱪᱮᱫ ᱠᱚ ᱢᱮᱛᱟᱜᱼᱟ? What is dosti ka, bro? What is dosti ka? What is dosti ka, bro? What are you saying, bro? US का वो क्या होता है? Uganda, Uganda, Africa, Burundi. Oh, yeah. What are you saying, bro? Oh, yeah, oh, yeah. Okay. Who I am? ᱤᱧ ᱚᱠᱚᱭ ᱠᱟᱹᱱᱟᱹᱧ? ᱚᱠᱚᱭ ᱠᱟᱱᱟᱢ? ᱞᱟᱹᱭ ᱢᱮ ᱢᱟ, ᱚᱠᱚᱭ? Who are you? I don't know you, man. You don't know? Seriously? Do I know you? What's your name? Sarita. I can't tell you. You can tell me why? ᱭᱟ, ᱩᱱᱟᱹᱜ ᱫᱚ ᱵᱷᱤᱰᱤᱭᱳ ᱠᱚᱞ ᱨᱚᱯᱚᱲ ᱯᱚᱨᱮ ᱦᱚᱸ ᱵᱟᱭ ᱪᱤᱱᱦᱟᱹᱣᱤᱧ ᱠᱟᱱᱟ, ᱟᱫᱚ ᱪᱮᱫ ᱤᱧ ᱢᱮᱛᱟᱭᱟ? Yeah, yeah. Of course I know you. Okay. Your name is Lobo. Oh. ᱦᱤᱡᱩᱜ ᱡᱚᱠᱷᱚᱱ ᱠᱚᱨᱚᱱ ᱵᱟᱭ ᱪᱤᱱᱦᱟᱹᱣ ᱞᱮᱫᱮᱭᱟ, ᱵᱟᱴ ᱤᱧᱮ ᱪᱤᱱᱦᱟᱹᱣ ᱠᱮᱫᱮᱭᱟ᱾ ᱠᱚᱨᱚᱱᱮ ᱢᱮᱛᱟᱭ ᱠᱟᱱᱟ, ᱠᱚᱨᱚᱱ ᱱᱚᱰᱮ ᱛᱤᱸᱜᱩ ᱠᱟᱱᱟ ᱢᱮᱱᱟ, "Where is ᱠᱚᱨᱚᱱ?" ᱚᱱᱟ ᱫᱚ ᱵᱟᱝ ᱠᱟᱱᱟ᱾ ᱦᱮᱸ, ᱵᱟᱝ᱾ No, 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 bro. What is it? Hey, bro. Bro. Only English. Only English, bro. Only English. Okay. Lobo from Uganda. So how is Uganda? How is India? How is India? How is India? She's seen so many things. Don't dare to ask her this question. Okay, Lobo. Congrats. Congrats. Congratulations to us. Really pretty. We got a bhabhi from US. Really nice, but very too much hot. Yeah, it's really hot. Don't worry, I am buying AC. ᱯᱟᱸᱪ ᱪᱟᱨ AC. I don't know what to say. ᱤᱱᱟᱹᱜ ᱜᱮ, ᱤᱱᱟᱹᱜ ᱜᱮ᱾ ᱟᱞᱮᱭᱟᱜ ᱱᱚᱝᱠᱟ ᱜᱮ ᱛᱟᱦᱮᱸ ᱠᱟᱱᱟ᱾ We just decided, ᱟᱞᱮ ᱰᱤᱥᱟᱭᱤᱰ ᱞᱮᱫ ᱛᱟᱦᱮᱸ ᱞᱮ, ᱤᱝᱞᱤᱥ ᱛᱮ ᱪᱟᱞᱟᱣ ᱠᱟᱛᱮ ᱤᱝᱞᱤᱥ ᱛᱮ ᱨᱚᱲᱟ᱾ ᱴᱷᱤᱠ ᱜᱮᱭᱟ᱾ ᱪᱮᱫ ᱚᱠᱚᱭ ᱦᱚᱸ ᱵᱟᱵᱚᱱ ᱨᱚᱲᱟ ᱥᱟᱱᱛᱟᱲ ᱛᱮ᱾ ᱡᱚᱦᱟᱨ ᱜᱮ, everyone. ᱦᱮᱸ᱾ And what else? ᱟᱫᱚ ᱪᱮᱫ? ᱦᱳᱭ, ᱴᱷᱤᱠ ᱜᱮᱭᱟ, ᱚᱱᱟᱜᱮ, ᱢᱟᱱᱮ, ᱮᱱᱟᱝ ᱡᱟᱦᱟᱸ ᱵᱚᱱ ᱢᱮᱱᱮᱫ ᱛᱟᱦᱮᱱ, ᱚᱱᱟ ᱫᱚ ᱤᱱᱟᱹᱜ ᱜᱮ᱾ So, thank you so much. ᱟᱹᱰᱤ ᱟᱹᱰᱤ ᱥᱟᱨᱦᱟᱣ᱾ ᱟᱹᱰᱤ ᱟᱹᱰᱤ ᱥᱟᱨᱦᱟᱣ᱾ ᱟᱯᱮ ᱡᱚᱛᱚ ᱯᱮ ᱦᱮᱡ ᱮᱱᱟ ᱯᱮ? Yes. ᱟᱯᱮ ᱡᱚᱛᱚ ᱦᱮᱡ ᱮᱱᱟ ᱯᱮ? ᱟᱯᱮ ᱡᱚᱛᱚ ᱱᱚᱰᱮ ᱯᱮ ᱦᱮᱡ ᱮᱱᱟ, ᱟᱹᱰᱤ, I appreciate it, and I know your names also, and I feel really nice that I see you guys, and yeah. ᱢᱟ, ᱞᱟᱹᱭ ᱢᱮ᱾ ᱱᱚᱰᱮ ᱥᱟᱨᱤᱛᱟ ᱢᱮᱱᱟᱭᱟ᱾ ᱟᱨ ᱱᱤᱛᱚᱜ ᱱᱩᱭ ᱥᱟᱞᱟᱜ ᱢᱟᱱᱮ ᱠᱚᱨᱚᱱᱟᱜ ᱡᱟᱦᱟᱸ 3 ᱵᱚᱪᱷᱚᱨ ᱨᱮᱭᱟᱜ ᱡᱟᱦᱟᱸ ᱢᱮᱦᱱᱚᱛ ᱛᱟᱦᱮᱸ ᱞᱮᱱᱟ, ᱚᱱᱟ ᱱᱤᱛᱚᱜ ᱚᱱᱟ ᱢᱮᱦᱱᱚᱛ? ᱦᱳᱭ᱾ ᱢᱟᱱᱮ ᱥᱟᱱᱛᱟᱞᱤ ᱥᱤᱠᱷᱟ ᱨᱟᱦᱟ ᱛᱷᱟ ᱱᱟ, ᱥᱟᱱᱛᱟᱞᱤ ᱪᱮᱫ ᱠᱟᱱ ᱛᱟᱦᱮᱸᱱ᱾ ᱛᱚ ᱪᱮᱫ ᱞᱮᱠᱟ ᱤᱱᱰᱤᱭᱟ ᱪᱮᱫ ᱞᱮᱠᱟᱢ ᱵᱩᱡᱷᱟᱹᱣᱮᱫᱼᱟ? ᱤᱱᱰᱤᱭᱟ ᱟᱹᱰᱤ ᱵᱮᱥ ᱜᱮᱭᱟ᱾ ᱛᱷᱚᱲᱟ ᱜᱟᱱ ᱩᱫᱽᱜᱟᱹᱨ ᱜᱮᱭᱟ, ᱛᱷᱚᱲᱟ ᱜᱟᱱ ᱵᱟᱝ, ᱟᱹᱰᱤ ᱜᱟᱱ ᱩᱫᱽᱜᱟᱹᱨ ᱜᱮᱭᱟ᱾ ᱟᱨ ᱟᱹᱰᱤ ᱵᱮᱥ ᱜᱮᱭᱟ, ᱟᱹᱰᱤ ᱵᱮᱥ ᱤᱧ ᱵᱩᱡᱷᱟᱹᱣ ᱠᱮᱜᱼᱟ ᱡᱟᱭᱜᱟ ᱠᱚ, ᱟᱨ the way they have, like, stayed and everything. But ᱛᱷᱚᱲᱟ ᱜᱟᱱ ᱵᱚᱛᱚᱨ ᱵᱚᱛᱚᱨ ᱵᱩᱡᱷᱟᱹᱜ ᱠᱟᱱᱟ ᱱᱚᱣᱟ ᱜᱟᱹᱰᱤ ᱠᱚ, like, just ᱦᱟᱱᱛᱮ ᱱᱟᱛᱮ ᱠᱚ front and back, or, like, ᱚᱱᱟ ᱡᱤᱱᱤᱥ ᱜᱮ everywhere. ᱦᱮᱱᱟᱝ ᱞᱟᱹᱭ ᱟᱹᱜᱩᱭᱟ ᱠᱷᱟᱹᱞᱤ, ᱦᱮᱸ? ᱚ, ᱱᱚᱰᱮ ᱴᱨᱟᱯᱷᱤᱠ ᱵᱤᱥᱚᱭ ᱞᱟᱹᱭᱮᱜᱼᱟ᱾ ᱟᱨ And ᱟᱹᱰᱤ ᱜᱟᱱ ᱦᱚᱲᱤᱧ ᱧᱮᱞ ᱠᱮᱫ ᱠᱚᱣᱟ ᱰᱟᱦᱟᱨ ᱠᱚᱨᱮ, just ᱦᱟᱱᱛᱮ ᱱᱟᱛᱮ᱾ ᱦᱟᱱᱛᱮ ᱱᱟᱛᱮ ᱠᱚ, you know. ᱡᱮᱵᱨᱟ ᱠᱨᱚᱥᱤᱝ ᱠᱚ ᱵᱟᱹᱱᱩᱜᱼᱟ᱾ ᱦᱮᱸ, ᱟᱨ ᱟᱨ they just pee whatever they want, like, it's just, like, everywhere. ᱟᱞᱮ ᱥᱟᱢᱱᱟ ᱨᱮᱜᱮ ᱜᱟᱹᱰᱤ ᱛᱤᱸᱜᱩ ᱠᱮᱜᱼᱟ, ᱩᱰᱩᱠ ᱮᱱᱟ, ᱴᱩᱨ᱾ ᱚᱱᱟ ᱯᱷᱟᱥᱴ᱾ What? ᱯᱩᱨᱟᱹ ᱱᱚᱝᱠᱟ, what? It's happening? It's happening. This is so weird. Actually, this is so weird. But it's really good. Anyway, if they have, like, this situation, maybe they got that kind of situation. Okay, ᱯᱩᱭᱞᱩ ᱫᱷᱟᱣ ᱠᱚᱨᱚᱱ ᱧᱮᱞ ᱠᱟᱛᱮ ᱪᱮᱫ ᱨᱤᱭᱮᱠᱥᱚᱱ ᱛᱟᱦᱮᱸ ᱞᱮᱱᱟ? Oh, when I ᱞᱟᱦᱟ ᱚᱠᱟᱨᱤᱧ ᱧᱮᱞ ᱠᱮᱫᱮᱭᱟ, it just feel like, is that him, you know? ᱱᱩᱭ ᱫᱚ ᱪᱮᱫ ᱠᱚᱨᱚᱱ ᱠᱟᱱᱟᱭ? Like, in the video, like, I feel I see him little choppy choppy and little circle face, and when I see him in real, his face, I mean, his eyes get inside, and he was kind of like Because he's not sleep last 3 days. Yeah, I hear that, and plus he was looking so, like, tired, stressed and tired and kind of like that. So waiting for, ᱟᱞᱮ ᱞᱮ ᱛᱟᱺᱜᱤ ᱠᱟᱫᱮᱭᱟ, ᱩᱱᱤ ᱞᱟᱹᱭᱮᱫ ᱟᱹᱧ᱾ ᱟᱞᱮ ᱥᱮᱴᱮᱨ ᱱᱟᱞᱮ, 3:30 ᱨᱮ ᱯᱷᱞᱟᱭᱤᱴ ᱨᱮ ᱞᱮᱱᱰ᱾ ᱡᱷᱚᱛᱚ ᱞᱮᱱᱰ ᱠᱮᱜᱼᱟᱭ᱾ ᱞᱮᱱᱰ ᱛᱟᱭᱚᱢ ᱛᱮ ᱡᱷᱚᱛᱚ ᱦᱚᱲ ᱠᱚ ᱦᱮᱡ ᱮᱱᱟ ᱠᱚ, ᱰᱨᱟᱭᱵᱷᱟᱨ ᱠᱚᱦᱚᱸ, ᱢᱟᱱᱮ ᱫᱚ ᱯᱟᱭᱞᱚᱴ ᱠᱚᱦᱚᱸ ᱠᱚ ᱚᱰᱚᱠ ᱮᱱᱟ ᱠᱚ᱾ ᱱᱩᱭ ᱫᱚ ᱵᱟᱭ ᱚᱰᱚᱠ ᱟᱠᱟᱱᱟ᱾ ᱯᱟᱭᱞᱚᱴ ᱠᱚᱦᱚᱸ ᱠᱚ ᱚᱰᱚᱠ, ᱱᱩᱠᱩ ᱵᱟᱠᱚ ᱚᱰᱚᱠ ᱠᱟᱱᱟ᱾ ᱤᱱ ᱫᱚ ᱱᱩᱠᱩ ᱦᱟᱲᱟᱢ ᱵᱩᱰᱷᱤ ᱡᱷᱚᱛᱚ ᱠᱚ ᱚᱰᱚᱠ ᱮᱱᱟ᱾ ᱦᱩᱭᱤᱞ ᱪᱮᱭᱟᱨ ᱠᱚᱛᱮ ᱩᱱᱠᱩ᱾ ᱦᱩᱭᱤᱞ ᱪᱮᱭᱟᱨ ᱠᱚᱛᱮ ᱡᱟᱦᱟᱸᱭ ᱠᱚ ᱛᱟᱦᱮᱸ ᱠᱟᱱᱟ, ᱩᱱᱠᱩ ᱠᱚ ᱚᱰᱚᱠ ᱮᱱᱟ ᱠᱚ᱾ ᱟᱨᱡᱩᱱ ᱟᱨ ᱤᱧ ᱢᱟ ᱮᱭᱟᱨ ᱦᱳᱥᱴᱮᱥ ᱠᱩᱞᱤ ᱦᱚᱸᱞᱤᱧ ᱪᱟᱞᱟᱣ ᱮᱱᱟ, ᱤᱧ ᱫᱚ ᱧᱮᱞ ᱟᱠᱟᱫᱮᱭᱟ ᱥᱟᱹᱨᱤᱛᱟ᱾ ᱥᱚᱧᱡᱩ ᱢᱟ ᱩᱱᱤ ᱥᱟᱞᱟᱜ ᱛᱟᱲᱟᱢ ᱨᱮ ᱵᱟᱭ ᱫᱟᱲᱮ ᱞᱮᱱᱟ, ᱢᱤᱫᱴᱟᱝ ᱮᱭᱟᱨ ᱦᱳᱥᱴᱮᱥ᱾ ᱛᱟᱲᱟᱢ ᱛᱮ ᱟᱹᱰᱤ ᱠᱷᱟᱛᱨᱟ ᱠᱚ ᱛᱟᱲᱟᱢ ᱠᱟᱱᱟ᱾ ᱞᱮᱠᱤᱱ ᱛᱟᱲᱟᱢ ᱛᱟᱲᱟᱢ ᱠᱮᱫᱟᱹᱧ᱾ ᱦᱮᱸ᱾ ᱟᱫᱚ ᱫᱟᱹᱲ ᱞᱮᱠᱟ ᱞᱟᱝ ᱛᱟᱲᱟᱢ ᱠᱮᱫ ᱫᱚ᱾ ᱟᱫᱚ ᱪᱮᱫ ᱪᱤᱠᱟᱹᱭᱮᱱᱟ? ᱠᱟᱨᱚᱱ ᱨᱮᱱᱟᱜ ᱴᱮᱱᱥᱚᱱ ᱢᱟ ᱵᱟᱹᱲᱛᱤᱜ ᱠᱟᱱᱟ, ᱱᱚᱝᱠᱟ ᱛᱤᱸᱜᱩ ᱟᱠᱟᱱ ᱞᱮ ᱡᱚᱛᱚ᱾ ᱚᱱᱟ ᱢᱳᱢᱮᱱᱴ ᱢᱮᱱᱟᱜᱼᱟ, ᱚᱱᱟ ᱨᱮᱱᱟᱜ ᱵᱷᱤᱰᱤᱭᱳ ᱠᱚ ᱢᱮᱱᱟᱜᱼᱟ᱾ ᱟᱨ ᱪᱮᱫ ᱪᱤᱠᱟᱹ ᱠᱟᱱᱟ? ᱡᱷᱚᱛᱚ ᱦᱮᱡ ᱮᱱᱟ, ᱪᱮᱫ ᱪᱤᱠᱟᱹᱭᱮᱱᱟ? ᱮᱱᱰ ᱚᱯᱷ the day, ᱢᱟᱱᱮ ᱱᱩᱭ ᱢᱟ ᱱᱟᱜ ᱦᱤᱡᱩᱜ ᱠᱟᱱᱟᱭ ᱦᱟᱸᱰᱮ ᱠᱷᱚᱱ ᱱᱚᱰᱮ, ᱚᱠᱟᱨᱮ ᱛᱟᱦᱮᱱᱟᱭ ᱪᱮᱫ ᱵᱟᱝᱟ, ᱦᱮᱸ ᱥᱮ? ᱤᱢᱤᱜᱨᱮᱥᱚᱱ ᱨᱮ ᱚᱸᱰᱮ ᱩᱱᱟᱹᱜ ᱞᱮᱴ ᱮᱱᱟ, ᱟᱡᱟᱜ ᱵᱮᱜᱽ ᱛᱮᱦᱮᱧ ᱫᱷᱟᱹᱵᱤᱡ ᱵᱟᱝ ᱦᱮᱡ ᱟᱠᱟᱱᱟ, ᱟᱹᱣᱨᱤ ᱥᱮᱴᱮᱨᱚᱜᱼᱟ᱾ ᱛᱮᱦᱮᱧ ᱞᱮ ᱪᱟᱞᱟᱣ ᱮᱱᱟ ᱚᱸᱰᱮ, ᱚᱱᱠᱟᱱᱟᱜ ᱢᱤᱫᱴᱟᱝ ᱥᱟᱴᱤᱥᱯᱷᱟᱭ ᱮᱱᱥᱟᱨ ᱵᱟᱠᱚ ᱮᱢᱟ᱾ ᱳᱠᱮ, ᱟᱫᱚ ᱯᱷᱞᱟᱭᱤᱴ ᱠᱮᱱᱥᱮᱞ ᱮᱱᱟ, ᱵᱟᱵᱟ ᱨᱮ, ᱯᱷᱞᱟᱭᱤᱴ ᱠᱮᱱᱥᱮᱞ ᱞᱮᱱᱠᱷᱟᱱ ᱢᱟ ᱨᱚᱲ ᱜᱮ ᱵᱟᱭ ᱩᱰᱩᱠ ᱞᱮᱱᱟ, ᱨᱚᱲ ᱜᱮ ᱵᱟᱭ ᱩᱰᱩᱠ ᱞᱮᱱᱟ, ᱱᱩᱭ ᱢᱟ ᱛᱷᱤᱨ ᱩᱛᱟᱹᱨ ᱞᱮᱱ ᱛᱟᱦᱮᱱᱟ᱾ ᱟᱨᱮ, ᱤᱧ ᱥᱮᱛᱟᱜ ᱥᱚᱠ ᱮᱱᱟᱹᱧ, ᱤᱧ ᱯᱷᱳᱱ ᱠᱮᱜᱼᱟᱹᱧ, ᱪᱮᱞᱮ, ᱥᱟᱨᱤᱛᱟ ᱯᱷᱞᱟᱭᱤᱴ ᱮ ᱵᱳᱨᱰ ᱠᱮᱜᱼᱟ? ᱵᱟᱝ, ᱵᱟᱝᱟ, ᱤᱧ ᱫᱚ ᱤᱭᱟᱹ ᱯᱷᱳᱱ ᱟᱫᱤᱧᱟ, ᱢᱟᱥᱩᱢᱮ ᱯᱷᱳᱱ ᱟᱫᱤᱧᱟ᱾ ᱟᱨᱮ ᱢᱮᱛᱟᱭ ᱠᱟᱱᱟ, "ᱥᱮᱱᱚᱜ ᱟᱵᱚᱱ ᱥᱮ ᱵᱟᱝ?" ᱟᱫᱚ ᱪᱮᱫ ᱡᱟᱱᱟᱣ ᱢᱤᱛᱟᱹᱧ ᱠᱟᱱᱟ, "ᱪᱮᱫᱟᱜ ᱵᱚᱱ ᱥᱮᱱᱚᱜᱼᱟ?" ᱟᱨᱮ, ᱥᱟᱨᱤᱛᱟ ᱟᱹᱜᱩ ᱵᱚᱱ ᱥᱮᱱᱚᱜ ᱫᱚ, ᱢᱮᱱᱮᱫᱼᱟ, ᱥᱟᱨᱤᱛᱟ ᱠᱟ ᱯᱷᱞᱟᱭᱤᱴ ᱢᱤᱥ ᱦᱳ ᱜᱟᱭᱟ, ᱢᱟᱡᱟᱠ ᱜᱮᱭᱟ ᱱᱩᱭ ᱫᱚ ᱢᱤᱛᱟᱹᱧ ᱠᱟᱱᱟ, ᱵᱩᱡᱷᱟᱹᱣ ᱥᱮ? ᱮ, ᱢᱟᱡᱟᱠ ᱠᱟᱨ ᱨᱟᱦᱟ, ᱰᱟᱭᱨᱮᱠᱴ ᱱᱩᱭᱤᱧ ᱯᱷᱳᱱ ᱟᱫᱮᱭᱟ, ᱟᱨᱮ, ᱪᱮᱫ ᱥᱟᱨᱤᱛᱟ ᱯᱷᱞᱟᱭᱤᱴ ᱢᱤᱥ ᱮᱱᱟ? ᱦᱚᱸ᱾ ᱟᱨ ᱱᱩᱭ ᱫᱚ ᱯᱩᱨᱟᱹ ᱨᱟᱜ ᱢᱮᱫᱦᱟᱣ ᱠᱟᱛᱮ ᱨᱚᱯᱚᱲ ᱠᱟᱱᱟ ᱤᱧ ᱥᱟᱞᱟᱜ᱾ ᱨᱚᱲ ᱫᱚ ᱵᱟᱭ ᱩᱰᱩᱠᱚᱜ ᱠᱟᱱᱟ᱾ ᱨᱚᱲ ᱫᱚ ᱵᱟᱭ ᱩᱰᱩᱠᱚᱜ ᱠᱟᱱᱟ᱾ ᱤᱱᱟᱹ ᱤᱱᱟᱹ ᱜᱮ ᱱᱟ᱾ ᱴᱷᱤᱠ ᱟᱪᱷᱮ, ᱟᱫᱚ ᱤᱧᱟᱹᱜ ᱪᱮᱫᱟᱜ ᱩᱱᱟᱹᱜ ᱯᱷᱞᱟᱭᱤᱴ ᱢᱤᱥ ᱮᱱᱟ? ᱠᱟᱨᱚᱱ, ᱠᱟᱭᱤᱱᱰ ᱚᱯᱷ ᱟᱡ ᱡᱟᱦᱟᱸ ᱛᱤᱱᱟᱹᱜ ᱥᱴᱨᱮᱥ ᱮ ᱵᱩᱡᱷᱟᱹᱣ ᱛᱟᱦᱮᱸᱫ, ᱟᱞᱮ ᱦᱚᱸ ᱚᱱᱠᱟ ᱞᱮ ᱵᱩᱡᱷᱟᱹᱣ ᱛᱟᱦᱮᱸᱫ᱾ ᱮᱠᱥᱟᱭᱤᱴᱢᱮᱱᱴ, ᱟᱞᱮ ᱮᱠᱥᱟᱭᱤᱴᱢᱮᱱᱴ ᱠᱷᱚᱱ ᱩᱱ ᱡᱚᱠᱷᱚᱱ ᱫᱚ ᱩᱱᱟᱹᱜ ᱜᱷᱟᱹᱲᱤᱡ ᱦᱩᱭᱱᱟ ᱥᱮ, ᱟᱢ ᱵᱟᱢ ᱵᱩᱡᱷᱟᱹᱣ ᱥᱮ ᱵᱟᱝ, ᱢᱤᱫ ᱧᱤᱫᱟᱹ ᱡᱟᱹᱯᱤᱫ ᱵᱟᱝ᱾ 8 ᱠᱷᱚᱱ ᱞᱮ ᱪᱟᱞᱟᱣ ᱜᱟᱹᱲᱤ ᱨᱮ ᱡᱟᱹᱯᱤᱫ ᱜᱮ ᱵᱟᱝ᱾ ᱢᱮᱫ ᱫᱷᱟᱣ ᱦᱚᱸ ᱵᱟᱞᱮ ᱫᱩᱫᱲᱩᱢ ᱟᱠᱟᱫ᱾ ᱡᱟᱹᱯᱤᱫ ᱜᱮ ᱵᱟᱝ᱾ ᱚᱠᱚᱭ ᱦᱚᱸ ᱵᱟᱝᱟ᱾ ᱢᱟᱱᱮ ᱱᱩᱭᱟᱜ ᱠᱩᱥᱤ ᱢᱟᱞᱮ ᱴᱷᱤᱠᱟᱹ ᱧᱟᱢᱮᱜᱼᱟ ᱟᱞᱮ, ᱮᱠᱥᱟᱭᱤᱴᱢᱮᱱᱴ᱾ ᱟᱹᱞᱤᱧ ᱪᱮᱫ ᱞᱤᱧ ᱠᱩᱥᱤ ᱠᱟᱱᱟ, ᱟᱹᱞᱤᱧ ᱵᱟᱹᱞᱤᱧ ᱵᱟᱲᱟᱭᱟ᱾ ᱡᱟᱹᱯᱤᱫ ᱜᱮ ᱵᱟᱝ᱾ ᱟᱹᱰᱤ ᱠᱩᱥᱤ᱾ ᱟᱹᱰᱤ ᱠᱩᱥᱤ ᱡᱚᱛᱚ ᱦᱚᱲ, ᱚᱠᱚᱭ ᱠᱚ ᱵᱟᱠᱚ ᱦᱮᱡ ᱟᱠᱟᱱᱟ, ᱩᱱᱠᱩ ᱟᱹᱰᱤ ᱚᱯᱥᱳᱥ ᱠᱚ ᱵᱩᱡᱷᱟᱹᱣ ᱠᱮᱜᱼᱟ, ᱥᱟᱨᱤᱛᱟ ᱟᱹᱜᱩ ᱵᱟᱠᱚ ᱥᱮᱱ ᱞᱮᱱᱟ, ᱵᱟᱝᱠᱷᱟᱱ ᱟᱹᱰᱤ ᱫᱷᱩᱢᱫᱷᱟᱢ ᱫᱷᱟᱲᱟᱠᱟ ᱛᱮ welcome ᱦᱩᱭ ᱠᱚᱜᱼᱟ᱾ ᱡᱚᱛᱚ, ᱦᱮᱸ, ᱡᱚᱛᱚ ᱦᱟᱱᱛᱮ ᱱᱟᱛᱮ ᱠᱚ ᱦᱟᱹᱴᱤᱧ ᱠᱟᱱᱟ᱾ ᱟᱨᱦᱚᱸ ᱱᱚᱣᱟ ᱫᱚ ᱪᱮᱫ ᱦᱚᱸ ᱵᱟᱝ ᱠᱟᱱᱟ᱾ ᱵᱟᱠᱷᱟᱱ ᱢᱮᱱᱟᱜᱼᱟ, ᱵᱷᱮᱜᱟᱨ ᱯᱞᱟᱱ ᱢᱮᱱᱟᱜᱼᱟ ᱱᱟᱦᱟᱜ᱾ ᱛᱚ, ᱚᱱᱟᱜᱮ᱾ ᱴᱷᱤᱠ ᱜᱮᱭᱟ, ᱠᱷᱟᱨᱟᱯ ᱫᱚ ᱟᱞᱚᱢ ᱵᱷᱟᱹᱵᱤᱭᱟ ᱱᱟᱦᱟᱜ᱾ ᱟᱸᱡᱚᱢ ᱢᱮ, ᱪᱮᱫ ᱮ ᱧᱮᱞ ᱠᱟᱛᱮ ᱪᱮᱫ ᱮ ᱢᱮᱱ ᱠᱮᱜᱼᱟ? ᱪᱮᱫ ᱮ ᱢᱮᱱ ᱠᱮᱜᱼᱟ, ᱚᱱᱟᱧ ᱞᱟᱹᱭᱟᱢ ᱠᱟᱱᱟ᱾ ᱡᱟᱦᱟᱸ ᱛᱤᱱ ᱡᱚᱠᱷᱚᱱ ᱟᱡ ᱮ ᱦᱮᱡ ᱮᱱᱟ, ᱚᱰᱚᱠ ᱮᱱᱟ, ᱛᱤᱱ ᱡᱚᱠᱷᱚᱱ ᱠᱟᱨᱚᱱ ᱴᱷᱮᱱ ᱱᱚᱝᱠᱟ ᱥᱮᱴᱮᱨ ᱮᱱᱟ, ᱱᱩᱭ ᱢᱟ ᱱᱟᱣᱟ ᱚᱱᱟ ᱞᱟᱛᱟᱨ ᱨᱮ ᱚᱱᱟ ᱨᱮᱞᱤᱝ ᱵᱟᱝ ᱛᱟᱦᱮᱱ, ᱚᱱᱟ ᱨᱮ ᱛᱟᱵ ᱯᱟᱨᱚᱢ ᱮᱱᱟ ᱦᱤᱨᱳ ᱛᱟᱵᱚᱱ᱾ ᱛᱟᱵ ᱯᱟᱨᱚᱢ ᱮᱱᱟ, ᱥᱟᱵ ᱟᱨ ᱟᱹᱪᱩᱨ ᱵᱟᱨ ᱨᱟᱣᱩᱱᱰ᱾ ᱯᱷᱤᱞᱢ ᱨᱮ ᱞᱮᱠᱟ᱾ ᱟᱫᱚ ᱤᱱᱟᱹ ᱛᱟᱭᱚᱢ ᱛᱮ ᱠᱤᱪᱷᱩ ᱜᱷᱟᱹᱲᱤᱡ ᱪᱟᱞᱟᱣ ᱮᱱᱟ᱾ ᱥᱟᱞᱟ ᱯᱩᱴᱩᱥ ᱵᱟᱦᱟ, ᱱᱚᱰᱮ ᱫᱚ ᱡᱟᱦᱟᱸᱭ ᱯᱮ ᱟᱸᱡᱚᱢᱮᱜᱼᱟ, ᱚᱱᱟ ᱡᱩᱫᱤ ᱮᱭᱟᱨᱯᱳᱨᱴ ᱵᱟᱞᱟ ᱯᱮ ᱟᱸᱡᱚᱢᱟ, ᱮᱠᱪᱩᱭᱮᱞᱤ ᱡᱮᱞ ᱟᱞᱚ ᱯᱮ ᱡᱮᱞᱤᱧᱟ᱾ ᱮᱭᱟᱨᱯᱳᱨᱴ ᱠᱷᱚᱱ ᱯᱩᱴᱩᱥ ᱵᱟᱦᱟ ᱚᱱᱟ ᱵᱟᱦᱨᱮ ᱥᱮᱫ ᱨᱮ ᱚᱱᱟ ᱪᱟᱥ ᱵᱟᱝᱟ, ᱚᱱᱟ ᱡᱟᱦᱟᱸ ᱢᱮᱱᱟᱜᱼᱟ, ᱚᱱᱟ ᱮᱭᱟᱨᱯᱳᱨᱴ ᱠᱷᱚᱱ ᱚᱱᱟ ᱯᱩᱴᱩᱥ ᱵᱟᱦᱟ ᱠᱩᱢᱵᱽᱲᱩ ᱠᱟᱛᱮ, ᱭᱟ, ᱵᱟᱦᱟ ᱢᱟ ᱤᱫᱤ ᱢᱟ ᱩᱱᱟᱹᱜ ᱦᱚᱨᱚᱵᱚᱨᱚ ᱛᱮᱞᱮ ᱪᱟᱞᱟᱣ ᱮᱱᱟ, ᱵᱟᱝ ᱤᱫᱤ ᱠᱟᱱᱟ᱾ ᱟᱨ ᱥᱩᱨ ᱠᱚᱨᱮᱱ ᱦᱚᱲ ᱵᱟᱦᱟ ᱠᱚ ᱟᱹᱜᱩ ᱠᱟᱜᱼᱟ, ᱪᱟᱞᱟᱣ ᱠᱟᱛᱮ ᱠᱩᱞᱤ ᱠᱚᱣᱟ᱾ ᱵᱟᱦᱟ ᱠᱚ ᱞᱮ ᱟᱹᱜᱩ ᱠᱟᱜᱼᱟ, ᱢᱤᱫᱴᱟᱝ ᱜᱤᱫᱽᱨᱟᱹ ᱱᱚᱝᱠᱟ ᱠᱟᱛᱮ ᱵᱚᱞᱚ ᱟᱠᱟᱱᱟ, ᱢᱮᱱᱮ, "ᱭᱟ, ᱩᱱᱤ 100 ᱴᱟᱠᱟ ᱜᱮ ᱮᱢᱟᱭ ᱵᱚᱱ ᱥᱮ, ᱚᱱᱟ ᱢᱤᱫᱴᱟᱝ ᱜᱳᱞᱟᱯ ᱵᱟᱦᱟ ᱢᱟᱞᱮ 200 ᱵᱟᱝᱠᱷᱟᱱ ᱵᱚᱱ ᱮᱢᱟ᱾" ᱢᱮᱱᱮ ᱟᱞᱮ, "ᱭᱟ, ᱵᱟᱝᱟ, ᱩᱱᱤ ᱫᱚ ᱢᱤᱫᱴᱟᱝ ᱜᱤᱫᱽᱨᱟᱹ ᱮᱢᱟᱭ ᱠᱟᱱᱟ, ᱩᱱᱤ ᱱᱚᱝᱠᱟ ᱛᱩᱞ ᱠᱟᱛᱮ ᱦᱤᱡᱩᱜ ᱠᱟᱱᱟ, ᱢᱮᱱᱮ ᱯᱟᱞᱮ ᱚᱠᱚᱭ ᱜᱤᱫᱽᱨᱟᱹ ᱠᱟᱱᱟᱭ ᱵᱟᱦᱟ ᱟᱹᱠᱷᱨᱤᱧ ᱦᱮᱡ ᱟᱠᱟᱱᱟ᱾" ᱦᱮᱸ᱾ ᱵᱟᱦᱟ ᱟᱹᱠᱷᱨᱤᱧ ᱮᱭᱟᱨᱯᱳᱨᱴ ᱨᱮ᱾ ᱢᱮᱱᱮ, ᱭᱟ, ᱩᱱᱤ ᱠᱩᱞᱤ ᱠᱟᱛᱮ ᱠᱷᱟᱱ, "ᱭᱟ, ᱜᱷᱟᱨ ᱥᱮ ᱞᱟᱭᱟ ᱦᱩᱸ," ᱞᱟᱹᱭᱟ᱾ ᱤᱧ ᱞᱟᱹᱭᱟ, "ᱚᱠᱟᱨᱮ ᱛᱟᱢ ᱚᱲᱟᱜ?" ᱢᱮᱱᱫᱟᱭ, "ᱠᱩᱞᱤᱭᱮᱢ ᱚᱠᱟᱨᱮ ᱛᱟᱭ ᱚᱲᱟᱜ?" ᱚᱠᱟᱨᱮ ᱛᱟᱢ ᱚᱲᱟᱜ? ᱢᱮᱱᱮ, "ᱚᱸᱰᱮ ᱠᱷᱚᱱ ᱞᱮ ᱟᱹᱜᱩᱭᱟ᱾" ᱟᱫᱚ ᱯᱩᱴᱩᱥ ᱵᱟᱦᱟ ᱤᱫᱤ ᱠᱟᱛᱮ, ᱯᱩᱴᱩᱥ ᱵᱟᱦᱟ, ᱚᱱᱟ ᱫᱚ ᱳᱠᱮ ᱜᱮᱭᱟ᱾ ᱪᱮᱫ ᱦᱚᱸ ᱯᱩᱴᱩᱥ ᱵᱟᱦᱟ ᱮᱢ ᱠᱟᱫᱮᱭᱟ, ᱚᱱᱟ ᱠᱩᱢᱵᱽᱲᱩ ᱮᱱᱟ᱾ ᱡᱩᱫᱤ ᱵᱟᱭ ᱪᱟᱱᱥ ᱧᱮᱞ ᱟᱠᱟᱫ, ᱥᱤᱥᱤᱴᱤᱵᱷᱤ ᱡᱟᱦᱟᱸ ᱯᱟᱥᱴᱟ ᱵᱟᱝ ᱛᱟᱦᱮᱸ ᱠᱟᱱᱟ, ᱤᱧ ᱢᱟ ᱧᱮᱞ ᱠᱟᱛᱮ ᱤᱧ ᱧᱮᱞ ᱟᱠᱟᱫ, ᱵᱟᱭ ᱪᱟᱱᱥ ᱥᱤᱥᱤᱴᱤᱵᱷᱤ ᱧᱮᱞ ᱞᱮᱠᱷᱟᱱ ᱫᱚ ᱵᱟᱹᱧ ᱵᱟᱲᱟᱭᱟ᱾ ᱦᱳᱭ, ᱦᱮᱡ ᱦᱩᱭ ᱱᱟ ᱵᱚᱱ, ᱟᱨ ᱱᱤᱛᱚᱜ ᱵᱟᱝ᱾ ᱟᱫᱚ ᱪᱮᱫ ᱪᱤᱠᱟᱹᱭᱮᱱᱟ? ᱦᱮᱸ᱾ ᱢᱮᱛᱟᱭ ᱠᱟᱱᱟᱭ, ᱱᱩᱭ ᱛᱤᱧ ᱡᱚᱠᱷᱚᱱ ᱯᱷᱟᱥᱴ ᱮ ᱧᱟᱢ ᱠᱮᱫᱮᱭᱟ, ᱩᱱ ᱡᱚᱠᱷᱚᱱᱮ ᱢᱮᱛᱟᱭ ᱠᱟᱱᱟ, ᱭᱟ, ᱢᱟᱱᱚ ᱢᱮᱛᱟᱭ ᱠᱟᱱᱟᱭ, "Is it you?" ᱢᱮᱛᱟᱭ ᱠᱟᱱᱟᱭ, ᱵᱚᱞᱮ, "ᱟᱢ ᱠᱟᱱᱟᱢ?" ᱢᱮᱛᱟᱭ ᱠᱟᱱᱟᱭ, "You You look so change, ᱢᱮᱛᱟᱭ ᱠᱟᱱᱟᱭ᱾ Voice, voice. ᱦᱮᱸ, your voice is also, ᱢᱟᱱᱮ ᱪᱮᱫ, ᱢᱟᱱᱮ ᱟᱢ ᱪᱮᱫ ᱞᱮᱠᱟ? So, ᱢᱟᱲᱟᱝ ᱵᱷᱤᱰᱤᱭᱳ ᱠᱚᱞ ᱨᱮ ᱡᱟᱹᱥᱛᱤ ᱪᱚᱨᱚᱠ ᱜᱮ ᱧᱮᱞᱚᱜ ᱛᱟᱦᱮᱸᱫ ᱥᱮ ᱱᱤᱛᱚᱝ ᱡᱟᱹᱥᱛᱤ ᱪᱚᱨᱚᱠ ᱜᱮ ᱧᱮᱞᱚᱜ ᱠᱟᱱᱟ? ᱱᱤᱛᱚᱜ ᱡᱟᱹᱥᱛᱤ ᱪᱚᱨᱚᱠ ᱜᱮ ᱧᱮᱞᱮ ᱠᱟᱱᱟ᱾ ᱟᱢ, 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 ᱥᱮᱢ᱾ ᱤᱧ ᱫᱚ ᱪᱮᱫ ᱮ ᱞᱟᱹᱭᱟ ᱩᱱᱤ ᱫᱚ? ᱟᱹᱰᱤ ᱜᱟᱱ ᱜᱮ ᱮᱥᱮᱞᱟ᱾ ᱟᱹᱰᱤ ᱜᱟᱱ ᱜᱮ ᱮᱥᱮᱞᱟ᱾ ᱮᱠᱪᱩᱭᱮᱞᱤ, ᱵᱚᱞᱮ, ᱧᱮᱞ ᱥᱚᱸᱜᱮ ᱛᱮ ᱤᱧ ᱦᱚᱸ ᱚᱱᱟᱜᱤᱧ ᱧᱮᱞᱟ, ᱟᱢ ᱫᱚ, ᱞᱟᱭᱤᱠ, ᱤᱭᱟᱹ ᱠᱷᱚᱱ ᱟᱨᱚ ᱛᱟᱹᱦᱩᱢ ᱮᱥᱮᱞᱟ᱾ ᱟᱹᱰᱤ ᱵᱷᱤᱰᱤᱭᱳ ᱠᱚᱞ᱾ ᱦᱚᱸ, ᱦᱚᱸ᱾ ᱵᱚᱞᱮ, ᱦᱮᱡ ᱥᱚᱸᱜᱮ ᱛᱮ ᱤᱱᱟᱹ ᱮᱥᱮᱞ ᱤᱭᱟᱹ ᱦᱮᱡᱚᱜᱼᱟ᱾ ᱵᱟᱴ ᱱᱤᱛᱚᱜ ᱱᱚᱝᱠᱟ ᱵᱩᱡᱷᱟᱹᱜ ᱠᱟᱱᱟ, 3 ᱤᱭᱟᱨ ᱫᱚ ᱵᱟᱭ ᱦᱩᱭ ᱠᱟᱱᱟ᱾ ᱡᱟᱥᱴ ᱦᱳᱭ, ᱥᱟᱹᱨᱤ ᱠᱟᱛᱷᱟ, ᱡᱟᱦᱟᱸᱢ ᱞᱟᱹᱭ ᱠᱮᱜᱼᱟ, ᱚᱱᱟ ᱫᱚ ᱥᱟᱹᱨᱤ ᱠᱟᱛᱷᱟ᱾ 3 ᱥᱟᱞ ᱠᱟ ᱭᱟᱫᱮ ᱵᱷᱩᱞ ᱜᱟᱭᱮ᱾ ᱭᱟ, ᱤᱧ, ᱟᱞᱮ ᱢᱟ ᱱᱚᱝᱠᱟ, ᱞᱟᱥᱴ 2 ᱰᱮᱡ ᱨᱮ, ᱵᱟᱢ ᱯᱟᱹᱛᱭᱟᱹᱜ ᱵᱟ, ᱚᱱᱠᱟ ᱫᱚ ᱵᱟᱝ ᱠᱟᱱᱟ᱾ ᱛᱮᱦᱮᱧ ᱟᱯᱮ ᱪᱷᱟᱲᱟᱣ ᱞᱟᱹᱜᱤᱫ ᱱᱤᱭᱟᱹ ᱤᱝᱞᱤᱥ ᱛᱮ ᱢᱮᱱ ᱦᱩᱭᱩᱜ ᱠᱟᱱ ᱛᱟᱦᱮᱸᱫ, ᱟᱫᱟᱨᱣᱟᱭᱤᱡ ᱟᱞᱮᱭᱟᱜ ᱪᱮᱫ ᱦᱚᱸ ᱵᱟᱝᱟ᱾ ᱦᱳᱭ᱾ ᱢᱟᱱᱮ ᱠᱷᱟᱹᱞᱤ ᱥᱟᱱᱛᱟᱲ ᱛᱮᱞᱮ ᱜᱟᱞᱢᱟᱨᱟᱣ ᱠᱟᱱᱟ᱾ ᱟᱨ ᱱᱩᱱᱟᱹᱜ ᱥᱟᱱᱛᱟᱲᱮ ᱵᱟᱰᱟᱭᱟ, ᱢᱚᱛᱞᱚᱵ ᱠᱩᱲᱤ ᱠᱚ ᱡᱟᱦᱟᱸᱭ ᱠᱚ ᱱᱚᱰᱮ ᱯᱟᱲᱦᱟᱣ ᱨᱮᱱᱟᱜ ᱠᱟᱛᱷᱟ ᱠᱚ ᱞᱟᱹᱭᱮᱜᱼᱟ ᱠᱚ, ᱡᱟᱦᱟᱸᱭ ᱢᱮᱱᱮᱜᱼᱟ, "ᱤᱧ ᱵᱷᱩᱵᱽᱱᱮᱥᱚᱨ ᱨᱤᱧ ᱯᱟᱲᱦᱟᱜ ᱠᱟᱱᱟ, ᱵᱟᱨᱤᱯᱟᱫᱟ ᱨᱤᱧ ᱯᱟᱲᱦᱟᱜ ᱠᱟᱱᱟ", ᱩᱱᱤ ᱢᱮᱱᱟᱭ, ᱩᱲᱤᱭᱟᱹ ᱛᱮ ᱨᱚᱲ ᱠᱟᱱᱟᱭ, "ᱢᱩ ᱥᱟᱱᱛᱟᱲᱤ ᱡᱟᱱᱮᱱᱤ, ᱢᱩ ᱵᱩᱡᱷᱤ ᱯᱟᱨᱮᱱᱤ", ᱡᱟᱦᱟᱸᱭ ᱡᱷᱟᱲᱠᱷᱚᱸᱰ ᱨᱮᱱ ᱢᱮᱱᱟᱜ ᱠᱚᱣᱟ, ᱦᱮᱸ ᱥᱮ, ᱡᱟᱦᱟᱸᱭ ᱳᱭᱮᱥᱴ ᱵᱮᱝᱜᱚᱞ ᱨᱮᱱ ᱢᱮᱱᱟᱜ ᱠᱚᱣᱟ, ᱵᱟᱝᱞᱟ ᱠᱚ ᱵᱩᱡᱷᱟᱹᱣᱟ, ᱡᱟᱦᱟᱸᱭ ᱥᱟᱱᱛᱟᱲ ᱵᱟᱠᱚ ᱵᱩᱡᱷᱟᱹᱣᱟ, ᱩᱱᱠᱩ ᱠᱚ ᱱᱩᱭ ᱴᱷᱮᱱ ᱪᱮᱫᱚᱜ ᱫᱚᱨᱠᱟᱨ, ᱞᱟᱡᱟᱣ ᱦᱚᱸ ᱵᱩᱡᱷᱟᱹᱣ ᱫᱚᱨᱠᱟᱨ᱾ ᱤᱧ ᱚᱱᱟᱧ ᱯᱷᱤᱞ ᱮᱜᱼᱟ᱾ ᱢᱟᱱᱮ 3 ᱥᱮᱨᱢᱟ ᱨᱮ ᱤᱧ ᱥᱚᱡᱷᱮ ᱠᱟᱛᱷᱟ, ᱤᱧᱟᱹᱜ ᱥᱚᱡᱷᱮ ᱠᱟᱛᱷᱟ, ᱤᱧ ᱱᱚᱣᱟ ᱥᱟᱱᱛᱟᱲ ᱠᱞᱤᱭᱟᱨ ᱮ ᱨᱚᱲ ᱮᱜᱼᱟ᱾ ᱟᱢᱮᱨᱤᱠᱟ ᱨᱮ ᱛᱟᱦᱮᱸ ᱠᱟᱛᱮ ᱢᱤᱫᱴᱟᱝ ᱥᱟᱱᱛᱟᱲ ᱟᱢᱮᱨᱤᱠᱟ ᱨᱮ ᱛᱟᱦᱮᱸ ᱠᱟᱛᱮ ᱯᱩᱨᱟᱹ ᱥᱟᱱᱛᱟᱲ ᱛᱮ ᱨᱚᱲ ᱠᱟᱱᱟᱭ᱾ ᱥᱮ ᱪᱮᱫ? ᱟᱵᱚᱨᱮᱱ ᱠᱤᱪᱷᱩ ᱞᱮᱠᱟ ᱪᱷᱚᱭᱞᱟᱝ ᱪᱷᱚᱭᱞᱟᱝ ᱥᱟᱱᱛᱟᱲ ᱛᱮ ᱨᱚᱲᱟ᱾ ᱦᱳᱭ, ᱦᱳᱭ, ᱦᱳᱭ᱾ ᱛᱤᱱᱟᱹᱜ ᱢᱚᱰᱟᱨᱱ ᱟᱛᱮ ᱥᱟᱱᱛᱟᱲ ᱨᱚᱲ ᱨᱚᱲᱟᱭ᱾ ᱥᱳ ᱪᱮᱫ ᱦᱚᱸ ᱵᱟᱝᱟ, ᱟᱹᱰᱤ ᱜᱟᱱ ᱠᱚᱨᱚᱱ ᱛᱟᱹᱠᱤᱱᱟᱜ, ᱢᱟᱱᱮ ᱤᱧ ᱵᱷᱟᱹᱵᱤᱭᱮᱫ ᱛᱟᱦᱮᱱ ᱛᱤᱥ ᱠᱤᱱ ᱧᱟᱯᱟᱢᱟ, ᱚᱱᱟ ᱢᱤᱫᱴᱟᱝ ᱢᱳᱢᱮᱱᱴ ᱟᱞᱮ ᱧᱮᱞ ᱥᱟᱱᱟᱭᱮᱫ ᱞᱮ ᱛᱟᱦᱮᱸᱫ᱾ ᱮᱠᱪᱩᱭᱮᱞᱤ ᱡᱷᱚᱛᱚ ᱟᱹᱰᱤ ᱜᱟᱱ ᱠᱚ ᱤᱢᱳᱥᱚᱱᱟᱞ ᱪᱟᱵᱟᱭᱮᱱᱟ, ᱢᱚᱛᱞᱚᱵ ᱟᱹᱰᱤ ᱟᱹᱰᱤ ᱞᱟᱭᱤᱠ ᱤᱭᱟᱹ ᱩᱱᱠᱩ thank you ᱦᱮᱞᱟ ᱵᱩᱡᱷᱟᱹᱣ ᱤᱭᱟᱹ ᱥᱮ ᱱᱤᱨᱩ ᱩᱱᱤ ᱢᱟ ᱨᱟᱜ ᱩᱛᱟᱹᱨ ᱠᱮᱜᱼᱟ ᱟᱹᱞᱤᱧ ᱧᱮᱞᱛᱮ᱾ ᱦᱮᱸ ᱥᱮ? ᱦᱮᱸ᱾ ᱱᱤᱨᱩ ᱦᱚᱸ, ᱤᱭᱟᱹ ᱦᱚᱸ, ᱱᱩᱭ ᱩᱨᱢᱤᱞᱟ ᱦᱚᱸ, ᱞᱟᱭᱤᱠ ᱵᱟᱠᱚ ᱮᱠᱥᱯᱮᱠᱴ ᱞᱮᱜᱼᱟ ᱥᱮ, ᱪᱮᱫ ᱞᱮᱠᱟ ᱧᱟᱯᱟᱢ ᱮᱱᱠᱷᱟᱱ ᱫᱚ ᱟᱠᱚ ᱟᱨ ᱵᱟᱠᱚ ᱦᱮᱡ ᱫᱟᱲᱮᱭᱟᱜ ᱠᱟᱱᱟ ᱧᱟᱯᱟᱢ᱾ ᱦᱮᱸ᱾ ᱟᱦᱟ, ᱥᱚᱨᱤ, ᱤᱧ ᱫᱚᱦᱚ ᱠᱟᱜ ᱠᱚᱣᱟ᱾ ᱩᱱᱤ ᱫᱚᱦᱚ ᱠᱟᱜ ᱠᱚᱣᱟ ᱡᱚᱛᱚ᱾ ᱛᱚ ᱴᱷᱤᱠ ᱜᱮᱭᱟ, ᱵᱟᱱᱟ ᱦᱚᱲ ᱤᱧ ᱯᱟᱦᱴᱟ ᱠᱷᱚᱱ ᱠᱚᱝᱜᱨᱟᱴᱥ ᱟᱨ thank you. ᱧᱟᱯᱟᱢ ᱮᱱᱟ ᱵᱮᱱ᱾ ᱡᱤᱭᱚᱱ ᱰᱟᱦᱟᱨ ᱥᱟᱹᱜᱩᱱ ᱠᱚᱜ ᱢᱟ᱾ ᱡᱤᱭᱚᱱ ᱰᱟᱦᱟᱨ ᱥᱟᱹᱜᱩᱱ ᱠᱚᱜ ᱢᱟ᱾ ᱟᱹᱰᱤ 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 ᱧᱟᱢ ᱠᱮᱫᱮᱭᱟ᱾ ᱦᱳᱭ᱾ ᱟᱫᱚ ᱱᱤᱛᱚᱜ ᱵᱚᱱ ᱞᱟᱹᱭᱟ, ᱟᱫᱚ ᱮᱭᱟ ᱦᱤᱞᱤ ᱩᱱᱤ US ᱨᱤᱱᱤᱡ᱾ ᱦᱮᱸ᱾ ᱱᱤᱛᱚᱝ ᱫᱚ ᱟᱵᱚᱨᱮᱱ ᱥᱟᱸᱜᱟᱛ ᱠᱩᱲᱤ ᱠᱚ US ᱨᱮᱦᱚᱸ ᱢᱮᱱᱟᱜ ᱠᱚᱣᱟ᱾ ᱢᱮᱱᱟᱭᱟ, ᱢᱟᱱᱮ ᱥᱳᱢᱟᱞᱤᱭᱟ ᱨᱤᱱᱤᱡ ᱠᱟᱱᱟᱭ᱾ ᱦᱮᱸ᱾ ᱪᱮᱫ ᱧᱩᱛᱩᱢ ᱛᱟᱭ ᱞᱟᱹᱭ ᱛᱟᱦᱮᱸ? ᱤᱭᱟᱹ, ᱦᱟᱞᱤᱢᱳ᱾ ᱦᱟᱞᱤᱢᱳ? ᱦᱟᱞᱤᱢᱳ᱾ Yeah, Halimo, this message is for you. If you are listening, then We might talk someday. ᱪᱚᱞᱚ, ᱤᱱᱟᱹᱜ ᱜᱮ᱾ All right, thank you.